ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱛᱮ ᱡᱷᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱯᱳᱥ ᱨᱮᱭᱟᱜ ᱥᱚᱝᱠᱨᱟᱱᱛᱤ ᱠᱷᱚᱱᱟᱜ ᱞᱟᱦᱟ ᱫᱤᱱ ᱠᱟᱱᱟ, ᱵᱟᱝ ᱵᱟᱹᱦᱩ, ᱵᱟᱝ? ᱜᱟᱯᱟ ᱫᱚ ᱥᱚᱝᱠᱨᱟᱱᱛᱤ᱾ ᱜᱟᱯᱟ ᱫᱚ ᱥᱚᱝᱠᱨᱟᱱᱛᱤ ᱟᱨ ᱛᱮᱦᱮᱧ ᱫᱚ ᱥᱩᱠᱨᱤ ᱡᱤᱞ ᱠᱚ, ᱛᱮᱦᱮᱧ ᱫᱚ ᱥᱩᱠᱨᱤ ᱠᱚ ᱜᱚᱡ ᱠᱚᱣᱟ᱾ ᱦᱮᱸ᱾ ᱟᱨ ᱚᱲᱟᱜ ᱫᱩᱣᱟᱹᱨ ᱠᱚᱠᱚ ᱜᱮᱡ ᱜᱩᱨᱤᱡᱟᱠᱚ᱾ ᱦᱮᱸ᱾ ᱛᱮᱦᱮᱧ ᱫᱚ ᱥᱩᱠᱨᱤ ᱠᱚ ᱜᱚᱡ ᱠᱚᱣᱟ ᱟᱨ ᱚᱲᱟᱜ ᱫᱩᱣᱟᱹᱨ ᱠᱚᱠᱚ ᱜᱮᱡ ᱜᱩᱨᱤᱡᱟᱠᱚ᱾ ᱟᱨ ᱛᱮᱦᱮᱧ ᱜᱮᱛᱚ ᱠᱚ ᱯᱤᱴᱷᱟᱹᱭᱟ, ᱵᱟᱝ? ᱦᱮᱸ᱾ ᱛᱮᱦᱮᱧ ᱫᱚᱠᱚ ᱯᱤᱴᱷᱟᱹᱭᱟᱠᱚ᱾ ᱟᱨ ᱛᱮᱦᱮᱧ ᱫᱚ, ᱜᱟᱯᱟ ᱫᱚ ᱥᱚᱝᱠᱨᱟᱱᱛᱤ ᱨᱮᱭᱟᱜ ᱢᱚᱠᱚᱨ ᱰᱩᱵ ᱠᱟᱱᱟ, ᱜᱟᱯᱟ ᱫᱚ ᱟᱞᱟᱫᱟ ᱠᱟᱨᱛᱮ ᱵᱞᱚᱜ ᱦᱤᱡᱩᱜ ᱛᱟᱵᱚᱱᱟ᱾ ᱟᱨ ᱛᱮᱦᱮᱧᱟᱜ ᱫᱤᱱ ᱠᱚᱫᱚ ᱦᱟᱸᱜ ᱚᱲᱟᱜ ᱫᱩᱣᱟᱹᱨ ᱠᱚ ᱜᱮᱡ ᱜᱩᱨᱤᱡ ᱥᱟᱶᱛᱮ ᱟᱨ ᱦᱟᱱᱟ ᱱᱟᱣᱟ ᱠᱚ ᱡᱚᱜᱟᱲ ᱨᱮ ᱛᱟᱦᱮᱱᱟᱠᱚ᱾ ᱴᱷᱤᱠ ᱜᱮᱭᱟ, ᱪᱚᱞᱚ, ᱛᱤᱱᱟᱹᱜ ᱴᱟ ᱜᱮᱡ ᱜᱩᱨᱤᱡ ᱪᱟᱹᱞᱩ ᱠᱟᱱᱟ᱾ ᱱᱚᱜᱼᱚᱭ ᱜᱩᱨᱤᱡ᱾ ᱚᱱᱛᱮ ᱠᱷᱚᱱᱟᱜ ᱫᱚ ᱜᱩᱨᱤᱡ ᱦᱮᱡ ᱛᱮ ᱜᱚᱴᱟ ᱠᱩᱲᱟᱹᱣ ᱠᱟᱱᱟ, ᱠᱩᱲᱟᱹᱣ ᱠᱟᱱᱟ᱾ ᱜᱩᱨᱤᱡ ᱠᱟᱹᱢᱤ ᱠᱚᱫᱚ ᱯᱨᱟᱭ ᱠᱚᱢᱯᱞᱤᱴ ᱩᱛᱟᱹᱨ ᱞᱮᱠᱟ ᱟᱠᱟᱱᱟ᱾ ᱜᱚᱴᱟ ᱫᱷᱟᱨᱮ ᱠᱚ ᱜᱩᱨᱤᱡ ᱠᱩᱲᱟᱹᱣ ᱜᱚᱫ ᱟᱠᱟᱫᱟ ᱠᱚ᱾ ᱮᱱᱟᱝ ᱫᱚ ᱜᱩᱨᱤᱡ ᱪᱟᱹᱞᱩᱜ ᱠᱟᱱ ᱛᱟᱦᱮᱸᱫ, ᱱᱚᱣᱟ ᱠᱚᱨᱮ ᱫᱚ ᱜᱚᱴᱟ ᱠᱚ ᱜᱩᱨᱤᱡ ᱠᱩᱲᱟᱹᱣ ᱠᱟᱫᱟ ᱠᱚ᱾ ᱛᱚ ᱜᱩᱪᱷᱟᱹᱣ ᱠᱟᱛᱮ, ᱛᱩᱯᱩ ᱥᱟᱯᱷᱟ ᱠᱟᱛᱮ ᱱᱤᱛᱚᱜ ᱫᱚ ᱥᱟᱦᱟᱱ ᱯᱟᱲᱟᱜ ᱞᱟᱜᱟᱣ ᱠᱟᱱᱟᱭ ᱱᱩᱭ ᱜᱮ᱾ ᱟᱨ ᱤᱧ ᱦᱚᱧ ᱯᱟᱲᱟᱜᱟ, ᱱᱚᱣᱟ ᱫᱷᱟᱨᱮ ᱦᱟᱸᱜ ᱢᱮᱱᱟᱜᱼᱟ᱾ ᱥᱟᱦᱟᱱ ᱠᱚ ᱯᱟᱲᱟᱜ ᱠᱟᱛᱮ ᱫᱮᱠᱷᱤ ᱟᱨ ᱪᱮᱫ ᱠᱟᱹᱢᱤ ᱠᱚ ᱢᱮᱱᱟᱜᱼᱟ, ᱚᱱᱟ ᱠᱚᱵᱚᱱ ᱧᱮᱞᱟ ᱦᱟᱸᱜ᱾ ᱥᱟᱦᱟᱱᱮ ᱯᱟᱲᱟᱜ ᱫᱟᱭ, ᱤᱧᱤᱧ ᱯᱟᱲᱟᱜᱮᱫ ᱛᱟᱦᱮᱸᱫ᱾ ᱤᱧᱤᱧ ᱦᱮᱡ ᱮᱱ ᱠᱷᱟᱱ ᱟᱫᱚᱧ ᱟᱲᱟᱜ ᱟᱫᱮᱭᱟ ᱥᱟᱦᱟᱱ ᱯᱟᱲᱟᱜ᱾ ᱯᱟᱲᱟᱜ ᱫᱟ ᱥᱟᱦᱟᱱ᱾ ᱢᱟᱫ ᱥᱟᱦᱟᱱ ᱞᱤᱧ ᱯᱟᱲᱟᱜ ᱫᱟ᱾ ᱟᱨ ᱢᱮᱨᱚᱢ ᱠᱚ ᱟᱹᱜᱩ ᱠᱚᱢ᱾ ᱩᱱᱠᱩ ᱱᱚᱰᱮ ᱢᱮᱨᱚᱢ ᱞᱮ ᱴᱷᱚᱠᱟᱣ ᱟᱠᱟᱫ ᱠᱚᱣᱟ᱾ ᱩᱱᱠᱩ ᱫᱟᱜ ᱯᱮ ᱟᱹᱜᱩᱣᱟᱜ ᱠᱚᱣᱟ? ᱫᱟᱜ ᱤᱧ ᱟᱹᱜᱩᱣᱟᱜ ᱠᱚᱣᱟ, ᱫᱟᱜ ᱠᱚ ᱧᱩ ᱠᱮᱫᱟ᱾ ᱱᱚᱜᱼᱚᱭ ᱵᱟᱹᱞᱛᱤᱧ ᱫᱚᱦᱚ ᱟᱠᱟᱫ ᱛᱤᱧᱟᱹ ᱱᱚᱰᱮ᱾ ᱛᱮᱦᱮᱧ ᱫᱚ ᱪᱮᱫ ᱠᱟᱱᱟ? ᱥᱟᱠᱨᱟᱛ᱾ ᱛᱮᱦᱮᱧ ᱫᱚ ᱥᱟᱠᱨᱟᱛ᱾ ᱥᱟᱦᱟᱱ ᱯᱟᱲᱟᱜ ᱠᱟᱛᱮ ᱪᱮᱫ ᱵᱚᱱ ᱪᱤᱠᱟᱹᱭᱟ? ᱯᱤᱴᱷᱟᱹᱭᱟᱵᱚᱱ᱾ ᱯᱤᱴᱷᱟᱹᱭᱟᱵᱚᱱ᱾ ᱟᱨ ᱠᱟᱹᱴᱤᱡ? ᱜᱟᱯᱟ ᱠᱚᱨᱮᱱᱟᱜ ᱠᱚ᱾ ᱜᱟᱯᱟ ᱫᱚ ᱜᱟᱯᱟ ᱞᱟᱝ ᱟᱹᱜᱩᱭᱟ᱾ ᱥᱟᱦᱟᱱᱤᱧ ᱯᱟᱲᱟᱜ ᱠᱮᱫᱟ ᱦᱚᱸᱜᱼᱚᱭ᱾ ᱟᱨ ᱱᱚᱣᱟ ᱠᱚ ᱟᱡ ᱮ ᱥᱟᱢᱴᱟᱣ ᱤᱫᱤᱭᱟ, ᱱᱚᱣᱟ ᱠᱚ ᱥᱟᱵ ᱢᱮ᱾ ᱪᱚᱞᱚ᱾ ᱱᱚᱣᱟ ᱠᱚ ᱦᱟᱹᱨ ᱟᱹᱜᱩᱭ ᱢᱮ ᱫᱮ᱾ ᱴᱟᱸᱜᱟᱧ ᱥᱟᱵ ᱛᱚᱨᱟ ᱞᱮᱜᱮ, ᱟᱡ ᱫᱚ ᱱᱚᱣᱟᱭ ᱥᱟᱵ ᱤᱫᱤᱭᱟ᱾ ᱥᱟᱦᱟᱱ ᱤᱫᱤᱭᱟ᱾ ᱢᱟᱫ ᱥᱟᱦᱟᱱ ᱜᱮᱞᱤᱧ ᱯᱟᱲᱟᱜ ᱞᱮᱫᱟ, ᱦᱟᱱᱟ ᱠᱟᱴ ᱥᱟᱦᱟᱱ ᱫᱚ ᱦᱟᱸᱰᱮ ᱢᱮᱱᱟᱜ ᱜᱮᱭᱟ᱾ ᱦᱟᱱᱮ ᱦᱚᱸᱜᱼᱚᱭ ᱞᱤᱧ ᱛᱟᱲᱟᱢ ᱤᱫᱤᱭᱮᱫᱟ, ᱟᱡ ᱫᱚ ᱥᱟᱦᱟᱱᱮ ᱦᱚᱵᱚᱨ ᱟᱠᱟᱫᱟᱭ, ᱟᱨ ᱤᱧ ᱫᱚ ᱚᱱᱟ ᱛᱟᱭᱱᱚᱢ ᱨᱮᱜᱮ ᱢᱮᱱᱟᱧ ᱜᱮᱭᱟ᱾ ᱱᱤᱛᱚᱜ ᱫᱚ ᱚᱲᱟᱜ ᱛᱮᱞᱤᱧ ᱥᱮᱴᱮᱨ ᱜᱚᱫ ᱟᱠᱟᱱᱟ᱾ ᱚᱱᱟ ᱠᱚᱞᱤᱧ ᱫᱚᱦᱚᱭᱟᱞᱤᱧ ᱦᱟᱸᱜ ᱠᱷᱟᱡ᱾ ᱟᱨ ᱵᱟᱹᱠᱤ ᱟᱫᱟ ᱨᱚᱥᱩᱱ ᱠᱚ ᱥᱮ ᱪᱮᱫ ᱠᱚ ᱩᱨ ᱨᱮᱱᱟᱜ ᱠᱟᱹᱢᱤ ᱞᱟᱹᱭᱮᱫ ᱛᱟᱦᱮᱸᱫ, ᱚᱱᱟ ᱠᱚ ᱠᱟᱹᱢᱤ ᱠᱚᱨᱟᱣ ᱦᱩᱭᱩᱜᱼᱟ᱾ ᱚᱱᱟ ᱪᱩᱞᱦᱟᱹ ᱵᱩᱴᱟᱹ ᱨᱮᱜᱮᱞᱤᱧ ᱫᱚᱦᱚ ᱞᱮᱜᱮ᱾ ᱴᱟᱸᱜᱟ ᱦᱚᱸ ᱱᱚᱰᱮᱧ ᱟᱹᱜᱩ ᱟᱠᱟᱫᱟ᱾ ᱱᱚᱜᱼᱚᱭ ᱴᱟᱸᱜᱟ ᱱᱚᱰᱮᱧ ᱫᱚᱦᱚ ᱠᱮᱫᱟ, ᱟᱨ ᱟᱡ ᱫᱚ ᱦᱚᱸᱜᱼᱚᱭ ᱱᱚᱰᱮ ᱫᱚᱦᱚᱭᱮᱫᱟᱭ᱾ ᱫᱚ ᱥᱩᱠᱨᱤ ᱡᱤᱞᱤᱧ ᱜᱮᱫ ᱞᱮᱜᱮ, ᱤᱧ ᱧᱟᱢᱚᱜ ᱠᱟᱱᱟᱭ᱾ ᱟᱨ ᱱᱤᱛᱚᱜ ᱫᱚ ᱥᱩᱠᱨᱤ ᱡᱤᱞᱤᱧ ᱜᱮᱫ ᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱩᱠᱨᱤ ᱡᱤᱞ ᱩᱫᱩᱜ ᱟᱠᱚ ᱢᱮ ᱢᱟ᱾ ᱠᱟᱹᱴᱤᱡ ᱱᱚᱰᱮ ᱥᱩᱨ ᱟᱠᱚ ᱢᱮ᱾ ᱦᱳᱭ, ᱱᱚᱜᱼᱚᱭ ᱥᱩᱠᱨᱤ ᱡᱤᱞᱤᱧ ᱜᱮᱫ ᱮᱫᱟ᱾ ᱟᱨ ᱮᱱᱟᱝ ᱠᱷᱚᱱ ᱠᱟᱹᱢᱤ, ᱤᱧ ᱩᱫᱩᱜ ᱤᱧ ᱢᱮ ᱱᱚᱛᱮ᱾ ᱮᱱᱟᱝ ᱠᱷᱚᱱ ᱠᱟᱹᱢᱤ ᱠᱟᱹᱢᱤ ᱛᱮ ᱥᱟᱦᱟᱱ ᱯᱟᱲᱟᱜ ᱠᱚ, ᱡᱤᱞ ᱯᱟᱸᱡᱟ ᱠᱚ, ᱛᱟᱨᱯᱚᱨ ᱠᱷᱟᱹᱡᱟᱹᱲᱤ ᱢᱟᱹᱡᱟᱹᱲᱤ ᱠᱤᱨᱤᱧ ᱠᱚ, ᱚᱱᱟ ᱠᱚᱛᱮ ᱜᱮ ᱮᱢᱚᱱ ᱵᱤᱞᱚᱢ ᱟᱠᱟᱱᱟ᱾ ᱱᱤᱛᱚᱜ ᱯᱨᱟᱭ 3ᱴᱟ ᱞᱮᱠᱟ ᱥᱟᱰᱮ ᱟᱠᱟᱱᱟ, ᱵᱟᱝ? 3ᱴᱟ ᱞᱮᱠᱟ ᱜᱮ ᱥᱟᱰᱮ ᱟᱠᱟᱱᱟ᱾ ᱟᱫᱚ ᱱᱤᱛᱚᱜ ᱫᱚ ᱱᱚᱣᱟ ᱡᱤᱞ ᱠᱚ ᱜᱮᱫ ᱵᱟᱲᱟ ᱦᱩᱭ ᱞᱮᱱ ᱜᱮ, ᱟᱫᱚ ᱯᱤᱴᱷᱟᱹ ᱠᱚᱨᱮᱱᱟᱜ ᱠᱷᱟᱡ ᱵᱮᱵᱚᱥᱛᱷᱟ ᱦᱟᱛᱟᱣ ᱦᱩᱭᱩᱜᱼᱟ᱾ ᱟᱫᱟ, ᱨᱚᱥᱩᱱ, ᱯᱮᱸᱭᱟᱡᱽ ᱠᱚ, ᱚᱱᱟ ᱠᱚ ᱜᱮᱫ ᱦᱩᱭᱩᱜᱼᱟ, ᱛᱟᱨᱯᱚᱨ ᱚᱱᱟ ᱠᱚ ᱪᱷᱩᱞᱟᱹ ᱪᱷᱩᱞᱤ ᱦᱩᱭᱩᱜᱼᱟ᱾ ᱦᱮᱸ, ᱚᱱᱠᱟ ᱠᱟᱛᱮ ᱜᱮ ᱛᱮᱦᱮᱧᱟᱜ ᱥᱟᱠᱨᱟᱛ ᱫᱚ ᱮᱦᱚᱵ ᱟᱠᱟᱱᱟ, ᱢᱟᱱᱮ ᱯᱟᱨᱚᱢᱚᱜ ᱠᱟᱱᱟ, ᱛᱟᱭ ᱛᱚ? ᱛᱮᱦᱮᱧᱟᱜ ᱥᱟᱠᱨᱟᱛ ᱫᱚ ᱯᱟᱨᱚᱢᱚᱜ ᱛᱟᱵᱚᱱᱟ᱾ ᱜᱟᱯᱟ ᱠᱚᱫᱚ ᱛᱩᱯᱩ ᱨᱟᱠᱟᱵ, ᱵᱟᱝ? ᱢᱚᱠᱚᱨ ᱰᱩᱵ ᱠᱚ ᱞᱟᱹᱭᱟ, ᱵᱟᱝ? ᱜᱟᱯᱟ ᱫᱚ ᱢᱚᱠᱚᱨ ᱰᱩᱵ᱾ ᱟᱨ ᱛᱮᱦᱮᱧ ᱫᱚ ᱡᱤᱞ ᱯᱟᱸᱡᱟᱭᱟᱠᱚ, ᱛᱮᱦᱮᱧ ᱛᱟᱨᱟᱥᱤᱧ ᱠᱚ ᱯᱤᱴᱷᱟᱹᱭᱟᱠᱚ, ᱞᱮᱴᱚᱭᱟᱠᱚ, ᱡᱚᱢᱟᱠᱚ, ᱥᱮᱨᱮᱧᱟᱠᱚ᱾ ᱟᱢ ᱦᱚᱸᱢ ᱥᱮᱨᱮᱧ ᱜᱮᱭᱟ? ᱦᱮᱸ? ᱟᱢ ᱦᱚᱸᱢ ᱥᱮᱨᱮᱧ ᱜᱮᱭᱟ? ᱦᱮᱸ᱾ ᱟᱨ ᱱᱩᱭ ᱦᱚᱸᱭ ᱥᱮᱨᱮᱧ ᱜᱮᱭᱟ᱾ ᱟᱨᱟᱢ ᱛᱟᱭ, ᱱᱩᱭ ᱫᱚ ᱠᱮᱢᱨᱟᱢᱮᱱ ᱟᱠᱟᱫᱮᱭᱟᱹᱧ ᱱᱤᱛᱚᱜ ᱫᱚ, ᱵᱟᱠᱷᱟᱡ ᱵᱟᱭ ᱧᱮᱧᱟᱢᱚᱜ ᱠᱟᱱ ᱛᱟᱵᱚᱱᱟ, ᱩᱫᱩᱜ ᱟᱵᱚᱱᱟᱭ ᱡᱟᱦᱟᱸ ᱛᱤᱥ ᱜᱮ ᱦᱟᱸᱜ᱾ ᱟᱨᱟᱜ ᱴᱤᱯᱟᱹᱣ ᱛᱮ ᱵᱚᱱᱫᱚᱭᱮᱱᱟ᱾ ᱟᱨᱟᱜ ᱴᱤᱯᱟᱹᱣ ᱠᱟᱱᱟ᱾ ᱱᱩᱠᱩ ᱠᱚ ᱦᱮᱡ ᱟᱠᱟᱱᱟ ᱥᱮᱨᱮᱧ, ᱟᱨ ᱱᱩᱭ ᱫᱚ ᱱᱚᱣᱟ ᱫᱷᱟᱨᱮ ᱚᱱᱟ ᱡᱤᱞ ᱨᱮᱱᱟᱜ ᱯᱤᱴᱷᱟᱹ ᱨᱮᱱᱟᱜ ᱥᱚᱨᱚᱧᱡᱟᱢ ᱠᱚᱭ ᱵᱮᱱᱟᱣ ᱫᱟᱭ, ᱛᱮᱭᱟᱨ ᱫᱟᱭ, ᱟᱫᱟ ᱨᱚᱥᱩᱱ ᱠᱚᱭ ᱪᱷᱤᱞᱟᱹᱣ ᱫᱟᱭ᱾ ᱟᱨ ᱱᱩᱠᱩ ᱧᱮᱞ ᱠᱚ ᱦᱮᱡ ᱟᱠᱟᱱᱟ ᱠᱚ᱾ ᱟᱨ ᱱᱚᱛᱮ ᱵᱚᱱ ᱧᱮᱞ ᱞᱮᱠᱚ ᱜᱮ, ᱱᱩᱠᱩ ᱱᱚᱣᱟ ᱫᱷᱟᱨᱮ ᱢᱮᱱᱟᱜ ᱠᱚᱣᱟ, ᱥᱮᱨᱮᱧ ᱫᱟᱠᱚ᱾ ᱱᱩᱠᱩ ᱠᱚᱭᱚᱜ ᱠᱚᱯᱮ, ᱥᱮᱨᱮᱧ ᱫᱟᱠᱚ᱾ ᱜᱟᱯᱟ ᱫᱚ ᱥᱚᱝᱠᱨᱟᱱᱛᱤ ᱠᱟᱱᱟ ᱛᱚ, ᱟᱨ ᱛᱮᱦᱮᱧ ᱜᱮ ᱱᱚᱣᱟ ᱥᱮᱨᱮᱧ ᱠᱚᱫᱚ ᱠᱚ ᱦᱤᱡᱩᱜ ᱟᱠᱚ᱾ ᱡᱤᱞ ᱜᱮᱫ ᱠᱚ ᱠᱩᱲᱟᱹᱣ ᱵᱟᱲᱟ ᱠᱟᱛᱮᱫ, ᱦᱚᱸᱜᱼᱚᱭ ᱱᱚᱣᱟ ᱠᱚ ᱥᱚᱨᱚᱧᱡᱟᱢ, ᱟᱫᱟ ᱨᱚᱥᱩᱱ ᱢᱮᱱᱟᱜᱼᱟ, ᱟᱨ ᱱᱚᱜᱼᱚᱭ ᱯᱮᱸᱭᱟᱡᱽ ᱨᱮᱱᱟᱜ ᱥᱟᱹᱭ ᱟᱨ ᱫᱷᱩᱱᱤᱭᱟᱹ ᱦᱚᱸ ᱱᱚᱣᱟ ᱨᱮᱜᱮ ᱢᱮᱱᱟᱜᱼᱟ, ᱟᱨ ᱡᱷᱚᱛᱚ ᱥᱟᱯᱟᱵ ᱱᱚᱣᱟ ᱨᱮᱜᱮ ᱢᱮᱱᱟᱜᱼᱟ᱾ ᱟᱨ ᱡᱷᱚᱛᱚ ᱜᱮ ᱨᱮᱰᱤ ᱠᱟᱱᱟ ᱯᱤᱴᱷᱟᱹ ᱛᱮᱭᱟᱨᱚᱜ ᱞᱟᱹᱜᱤᱫ, ᱡᱷᱚᱛᱚ ᱜᱮ ᱨᱮᱰᱤ ᱦᱩᱭᱩᱜ ᱠᱟᱱᱟ᱾ ᱱᱤᱛᱚᱜ ᱫᱚ ᱯᱟᱛᱲᱟ ᱟᱹᱨᱩᱵ ᱮ ᱟᱹᱜᱩ ᱠᱟᱫᱟ᱾ ᱦᱚᱸᱜᱼᱚᱭ ᱱᱚᱰᱮ ᱠᱩᱧ ᱨᱮ ᱫᱟᱜ ᱮ ᱞᱩᱭᱮᱫᱟᱭ ᱦᱚᱸᱜᱼᱚᱭ᱾ ᱟᱨ ᱦᱚᱸᱜᱼᱚᱭ ᱱᱚᱰᱮ ᱯᱟᱛᱲᱟᱭ ᱤᱭᱟᱹ ᱟᱠᱟᱫ ᱛᱟᱭᱟ, ᱫᱚᱦᱚ ᱠᱟᱫᱟᱭ᱾ ᱱᱚᱣᱟ ᱠᱚ ᱟᱹᱨᱩᱵ ᱯᱷᱟᱨᱪᱟ ᱠᱟᱛᱮᱫ ᱜᱮ ᱦᱟᱸᱜ ᱤᱭᱟᱹ ᱦᱩᱭᱩᱜᱼᱟ, ᱯᱤᱴᱷᱟᱹ ᱠᱚ ᱵᱮᱱᱟᱣ ᱦᱩᱭᱩᱜᱼᱟ᱾ ᱱᱚᱣᱟᱴᱟᱜ ᱤᱭᱟᱹ ᱨᱮ ᱤᱭᱟᱹᱭ ᱢᱮ ᱢᱟ, ᱱᱚᱣᱟ ᱜᱟᱢᱞᱟ ᱨᱮ᱾ ᱚᱸᱰᱮ ᱫᱚᱦᱚᱭ᱾ ᱛᱮᱦᱮᱧ ᱫᱚ ᱥᱟᱠᱨᱟᱛ ᱨᱮᱱᱟᱜ ᱦᱚᱨᱚᱵᱚᱨᱚ ᱥᱟᱨᱟᱫᱤᱱ ᱠᱟᱹᱴᱤᱡ ᱠᱟᱹᱴᱤᱡ ᱦᱟᱸᱰᱮ ᱱᱟᱰᱮ ᱵᱷᱤᱰᱤᱭᱳ ᱠᱞᱤᱯ ᱠᱚ ᱵᱮᱱᱟᱣ ᱤᱫᱤ ᱦᱩᱭᱱᱟ᱾ ᱟᱨ ᱵᱷᱤᱰᱤᱭᱳ ᱪᱮᱫᱠᱟ ᱯᱮ ᱵᱩᱡᱷᱟᱹᱣ ᱠᱮᱫ ᱛᱟᱵᱚᱱᱟ, ᱢᱚᱴᱟᱢᱩᱴᱤ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧ ᱫᱚ ᱫᱚᱢᱮ ᱵᱷᱟᱜᱮ ᱧᱚᱜ ᱫᱚ ᱵᱳᱫᱷᱚᱭ ᱵᱟᱝ ᱛᱮᱭᱟᱨ ᱫᱟᱲᱮ ᱦᱩᱭ ᱞᱮᱱᱟ ᱵᱷᱤᱰᱤᱭᱳ, ᱦᱟᱸᱰᱮ ᱱᱟᱰᱮ ᱦᱟᱸᱰᱮ ᱱᱟᱰᱮ ᱠᱞᱤᱯ ᱠᱚ ᱦᱟᱛᱟᱣ ᱦᱩᱭᱱᱟ, ᱴᱷᱤᱠ ᱥᱟᱺᱦᱤᱡ ᱵᱳᱫᱷᱚᱭ ᱵᱟᱝ ᱦᱩᱭ ᱞᱮᱱᱟ᱾ ᱟᱨ ᱱᱚᱜᱼᱚᱭ ᱡᱷᱚᱛᱚ ᱥᱚᱨᱚᱧᱡᱟᱢ ᱠᱚ ᱨᱮᱰᱤ, ᱛᱟᱨᱯᱚᱨ ᱱᱤᱡᱮᱨᱟᱜ ᱦᱚᱸ ᱵᱮᱥᱛᱚ, ᱚᱱᱟ ᱢᱚᱫᱽᱫᱷᱮ ᱨᱮᱜᱮ ᱡᱤᱞ ᱠᱚ ᱯᱟᱸᱡᱟ ᱟᱨ ᱱᱚᱣᱟ ᱠᱚᱨᱮ ᱠᱟᱹᱢᱤ ᱠᱚ ᱜᱚᱲᱚ, ᱱᱚᱣᱟ ᱠᱚ ᱦᱮᱱᱛᱮᱱ ᱠᱚᱛᱮ ᱜᱮ ᱫᱚᱢᱮ ᱞᱮᱴ ᱮᱱᱟ᱾ ᱟᱨ ᱵᱷᱤᱰᱤᱭᱳ ᱪᱮᱫᱠᱟ ᱯᱮ ᱵᱩᱡᱷᱟᱹᱣ ᱠᱮᱫ ᱛᱟᱵᱚᱱᱟ, ᱢᱚᱴᱟᱢᱩᱴᱤ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱠᱨᱟᱛ ᱛᱟᱞᱟ ᱛᱮᱜᱮ ᱡᱷᱟᱢᱮᱞᱟ ᱵᱷᱤᱛᱤᱨ ᱛᱮᱜᱮ ᱠᱟᱹᱴᱤᱡ ᱠᱟᱹᱴᱤᱡ ᱵᱷᱤᱰᱤᱭᱳ ᱵᱮᱱᱟᱣ ᱦᱩᱭᱱᱟ᱾ ᱥᱟᱱᱟᱢ ᱠᱚ ᱵᱷᱟᱜᱮ ᱞᱮᱠᱟ ᱥᱟᱠᱨᱟᱛ ᱢᱟᱱᱟᱣ ᱯᱮ᱾ ᱟᱨ ᱱᱟᱯᱟᱭ ᱛᱮ ᱛᱟᱦᱮᱱ ᱯᱮ᱾ ᱟᱨ ᱱᱟᱣᱟ ᱥᱮᱨᱢᱟ ᱧᱩᱨ ᱞᱟᱹᱜᱤᱫᱚᱜ ᱠᱟᱱᱟ᱾ ᱟᱨ ᱛᱮᱦᱮᱧ ᱫᱚ ᱵᱟᱝ, ᱜᱟᱯᱟ ᱫᱚ ᱵᱟᱝ, ᱜᱟᱯᱟ ᱫᱚ ᱥᱚᱝᱠᱨᱟᱱᱛᱤ ᱠᱟᱱᱟ ᱵᱟᱝ, ᱢᱚᱠᱚᱨ ᱰᱩᱵ ᱥᱚᱝᱠᱨᱟᱱᱛᱤ ᱠᱟᱱᱟ᱾ ᱜᱟᱯᱟ ᱫᱚ ᱢᱚᱠᱚᱨ ᱰᱩᱵ ᱠᱟᱱᱟ᱾ ᱢᱮᱭᱟᱝ ᱠᱷᱚᱱᱟᱜ ᱫᱚ ᱯᱳᱭᱞᱳ ᱱᱟᱣᱟ ᱥᱮᱨᱢᱟ ᱧᱩᱨ ᱜᱚᱫᱚᱜᱼᱟ, ᱢᱟᱜᱽ ᱵᱚᱸᱜᱟ ᱨᱮᱭᱟᱜ ᱱᱟᱣᱟ ᱥᱮᱨᱢᱟ᱾ ᱟᱨ ᱤᱝᱨᱮᱡᱤ ᱢᱟᱥ ᱛᱮᱫᱚ ᱱᱟᱣᱟ ᱥᱮᱨᱢᱟ ᱧᱩᱨ ᱟᱠᱟᱱᱟ᱾ ᱛᱮᱦᱮᱧ ᱛᱤᱱ, 13, 14 ᱛᱟᱹᱨᱤᱠᱷ ᱞᱮᱠᱟ ᱦᱩᱭᱱᱟ ᱵᱟᱝ? ᱡᱟᱱᱩᱣᱟᱨᱤ 14 ᱛᱟᱹᱨᱤᱠᱷ ᱞᱮᱠᱟ ᱦᱩᱭᱱᱟ᱾ ᱟᱵᱚ ᱥᱟᱱᱛᱟᱲ ᱞᱮᱠᱟ ᱛᱮᱫᱚ ᱵᱮᱥᱤ ᱠᱚ ᱢᱟᱱᱟᱣ ᱵᱟᱛᱟᱣ ᱟᱠᱚ ᱱᱚᱣᱟ ᱯᱳᱭᱞᱳ ᱢᱟᱜᱽ ᱠᱷᱚᱱᱟᱜ ᱜᱮ ᱱᱟᱣᱟ ᱥᱮᱨᱢᱟ ᱞᱮᱠᱟ ᱠᱚ ᱢᱟᱱᱟᱣ ᱵᱟᱛᱟᱣ ᱟᱠᱚ᱾ ᱢᱟ ᱛᱟᱦᱚᱞᱮ ᱱᱟᱯᱟᱭ ᱛᱮ ᱥᱟᱠᱨᱟᱛ ᱠᱚ ᱢᱟᱱᱟᱣ ᱛᱟᱵᱚᱱ ᱯᱮ᱾ ᱟᱨ ᱥᱟᱱᱟᱢ ᱠᱚᱜᱮ ᱢᱩᱪᱟᱹᱫ ᱡᱚᱦᱟᱨ᱾